ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱯᱩᱨᱟᱹ ᱨᱮᱰᱤ ᱵᱟᱲᱟ ᱠᱟᱛᱮᱫ ᱦᱟᱸᱜ ᱥᱟᱯᱲᱟᱣ ᱠᱟᱛᱮᱫ ᱞᱤᱧ ᱚᱰᱚᱠ ᱟᱠᱟᱱᱟ ᱟᱞᱵᱚᱢ ᱥᱩᱴᱤᱝ᱾ ᱦᱳᱭ᱾ ᱛᱚ ᱛᱮᱦᱮᱧᱟᱜ ᱟᱹᱰᱤ ᱠᱷᱟᱛᱟᱨᱱᱟᱠ ᱥᱩᱴᱤᱝ ᱥᱤᱰᱩᱞ ᱢᱮᱱᱟᱜ ᱠᱟᱜᱼᱟ᱾ ᱟᱨ ᱛᱮᱦᱮᱧᱟᱜ ᱠᱟᱥᱴ ᱫᱚ ᱦᱟᱸᱜ ᱦᱤᱨᱳ ᱞᱮᱠᱟᱛᱮ ᱥᱟᱹᱜᱩᱱ, ᱦᱤᱨᱳᱭᱤᱱ ᱞᱮᱠᱟᱛᱮ ᱫᱤᱯᱟ ᱥᱤᱝ ᱛᱤᱠᱤᱱ ᱢᱮᱱᱟᱜ ᱠᱤᱱᱟ᱾ ᱟᱨ ᱰᱤᱨᱮᱠᱴᱚᱨ ᱞᱮᱠᱟᱛᱮ ᱦᱟᱸᱜ ᱟᱹᱞᱤᱧ ᱢᱮᱱᱟᱜ ᱞᱤᱧᱟ᱾ ᱛᱚ ᱡᱟᱦᱩ ᱞᱳᱠᱟᱞ ᱮᱨᱤᱭᱟ ᱨᱮ ᱛᱮᱦᱮᱧᱟᱜ ᱥᱩᱴᱤᱝ ᱯᱷᱟᱥᱴ ᱰᱮ ᱥᱩᱴᱤᱝ ᱠᱟᱱᱟ, ᱰᱨᱟᱢᱟ ᱥᱮᱠᱥᱚᱱ ᱥᱩᱴᱤᱝ ᱦᱩᱭᱩᱜᱼᱟ, ᱰᱟᱱᱥ ᱫᱚ ᱦᱟᱸᱜ ᱵᱟᱝᱟ, ᱰᱟᱱᱥ ᱫᱚ ᱜᱟᱯᱟ ᱞᱮ ᱥᱩᱴᱤᱝᱟ᱾ ᱦᱮᱸ᱾ ᱜᱨᱩᱯ ᱰᱮᱱᱥᱚᱨ ᱢᱮᱱᱟᱜ ᱠᱟᱜ ᱠᱚᱣᱟ ᱦᱟᱸᱜ, ᱠᱚᱲᱟ ᱠᱩᱲᱤ ᱠᱚ, ᱩᱱᱠᱩ ᱦᱟᱸᱜ ᱠᱚ ᱦᱤᱡᱩᱜᱼᱟ᱾ ᱟᱨ ᱛᱮᱦᱮᱧᱟᱜ ᱥᱤᱰᱩᱞ ᱫᱚ ᱦᱟᱸᱜ ᱞᱳᱠᱟᱞ ᱮᱨᱤᱭᱟ ᱨᱮᱱᱟᱜ ᱠᱤᱪᱷᱤ ᱟᱹᱛᱩ ᱴᱚᱞᱟ ᱥᱤᱱ ᱦᱟᱸᱜ ᱢᱮᱱᱟᱜ ᱠᱟᱜᱼᱟ᱾ ᱦᱳᱭ, ᱰᱨᱟᱢᱟ ᱛᱚ ᱥᱤᱱ᱾ ᱠᱩᱲᱤ ᱫᱚ ᱦᱟᱸᱜ ᱜᱚᱭᱴᱷᱟ ᱦᱟᱞᱟᱝ ᱠᱩᱲᱤ ᱠᱟᱱᱟᱭ ᱦᱟᱸᱜ, ᱜᱚᱭᱴᱷᱟ ᱦᱟᱞᱟᱝ ᱮ ᱥᱮᱱᱚᱜ ᱟᱭ᱾ ᱛᱚ ᱚᱱᱛᱮ ᱨᱮᱜᱮ ᱦᱟᱸᱜ ᱠᱚᱲᱟᱭ ᱯᱚᱴᱟᱣ ᱠᱟᱫᱮᱭᱟ᱾ ᱛᱚ ᱯᱩᱨᱟᱹ ᱰᱨᱟᱢᱟ ᱫᱚ ᱠᱚᱢᱯᱞᱤᱴ ᱵᱟᱹᱧ ᱞᱟᱹᱭ ᱟᱯᱮ ᱛᱟᱵᱚᱱᱟ, ᱟᱹᱰᱤ ᱵᱷᱟᱹᱜᱤ ᱵᱷᱟᱹᱜᱤ ᱥᱤᱱ ᱫᱚᱦᱚ ᱦᱩᱭ ᱟᱠᱟᱱᱟ, ᱚᱱᱟ ᱫᱚ ᱦᱟᱸᱜ ᱧᱮᱞ ᱯᱚᱨᱮ ᱵᱚᱱ ᱴᱷᱤᱠᱟᱹ ᱫᱟᱲᱮᱭᱟᱜᱼᱟ᱾ ᱴᱷᱤᱠ ᱜᱮᱭᱟ, ᱚᱠᱟ ᱥᱮᱱ ᱛᱮᱞᱮ ᱪᱟᱞᱟᱜ ᱠᱟᱱᱟ, ᱚᱠᱟ ᱠᱚᱨᱮ ᱞᱮ ᱥᱮᱴᱮᱨᱚᱜ ᱠᱟᱱᱟ, ᱚᱱᱟ ᱠᱚ ᱟᱯᱰᱮᱴ ᱞᱮ ᱵᱟᱲᱟᱭ ᱦᱚᱪᱚ ᱯᱮᱭᱟ᱾ ᱛᱚ ᱚᱱᱟ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱴᱷᱤᱠᱟᱹ ᱫᱟᱲᱮᱭᱟᱜᱼᱟ ᱵᱚᱱ ᱥᱟᱱᱟᱢ ᱞᱮᱠᱟᱱᱟᱜ᱾ ᱢᱟ ᱮᱱᱠᱷᱟᱱ ᱢᱟᱲᱟᱝ ᱥᱮᱫ ᱜᱮᱵᱚᱱ ᱪᱟᱞᱟᱣ ᱞᱮᱱ ᱜᱮ᱾ ᱦᱳᱭ᱾ ᱜᱟᱛᱮ ᱠᱚ, ᱱᱤᱛᱚᱜ ᱫᱚ ᱢᱮᱠᱚᱯ ᱠᱟᱹᱢᱤ ᱦᱚᱨᱟ ᱟᱹᱰᱤ ᱡᱳᱨᱥᱳᱨ ᱪᱟᱹᱞᱩ ᱟᱠᱟᱱᱟ᱾ ᱦᱤᱨᱳᱭᱤᱱ ᱛᱤᱠᱤᱱ ᱫᱚᱠᱤᱱ ᱢᱮᱠᱚᱯ ᱦᱩᱭ ᱟᱠᱟᱱᱟ, ᱱᱤᱛ ᱫᱚ ᱦᱟᱸᱜ ᱦᱤᱨᱳ ᱛᱤᱠᱤᱱᱟᱜ ᱢᱮᱠᱚᱯ ᱠᱟᱹᱢᱤ ᱦᱚᱨᱟ ᱪᱟᱹᱞᱩ ᱟᱠᱟᱱᱟ᱾ ᱱᱤᱭᱟᱹ ᱛᱟᱭᱚᱢ ᱟᱨᱦᱚᱸ ᱥᱟᱭᱤᱰ ᱟᱨᱴᱤᱥᱴ ᱠᱚᱣᱟᱜ ᱢᱮᱠᱚᱯ ᱠᱟᱹᱢᱤ ᱪᱟᱹᱞᱩᱜᱼᱟ᱾ ᱟᱨ ᱱᱚᱰᱮ ᱫᱚ ᱵᱤᱴᱤ ᱠᱟᱹᱴᱤᱡ ᱮ ᱨᱟᱹᱜᱤ ᱧᱚᱜᱚᱜ ᱠᱟᱱᱟᱭ, ᱪᱮᱫᱟᱜ ᱥᱮ ᱩᱱᱤ ᱞᱟᱹᱭᱮᱫᱼᱟᱭ ᱡᱮ ᱡᱷᱚᱛᱚ ᱦᱚᱲ ᱯᱮ ᱢᱮᱠᱚᱯᱚᱜ ᱠᱟᱱᱟ, ᱤᱧ ᱫᱚ ᱪᱮᱫ ᱠᱷᱟᱹᱛᱤᱨ ᱵᱟᱝ ᱯᱮ ᱢᱮᱠᱚᱯᱤᱧ ᱠᱟᱱᱟ? ᱚᱱᱟ ᱠᱷᱟᱹᱛᱤᱨ ᱠᱟᱹᱴᱤᱡ ᱛᱟᱞᱟᱝ ᱮ ᱠᱟᱹᱦᱤᱥ ᱧᱚᱜᱚᱜ ᱠᱟᱱᱟ᱾ ᱟᱨ ᱱᱤᱛᱚᱜ ᱫᱚ ᱵᱤᱴᱤ ᱟᱭᱳᱣᱟᱜ ᱯᱟᱹᱲᱤ ᱥᱮᱴᱮᱨ ᱟᱠᱟᱱᱟ᱾ ᱵᱤᱴᱤ ᱟᱭᱳᱣᱟᱜ ᱦᱚᱸ ᱠᱤᱪᱷᱩ ᱢᱮᱠᱚᱯ ᱠᱟᱹᱢᱤ ᱦᱚᱨᱟ ᱪᱟᱞᱟᱜ ᱠᱟᱱᱟ᱾ ᱩᱱᱤ ᱱᱟᱥᱮᱱᱟᱜ ᱚᱱᱠᱟ ᱦᱩᱰᱤᱧ ᱧᱚᱜᱟᱜ ᱯᱟᱴ ᱢᱮᱱᱟᱜ ᱟᱠᱟᱫ ᱛᱟᱭᱟ, ᱚᱱᱟ ᱵᱟᱠᱷᱨᱟ ᱱᱩᱭ ᱦᱚᱸ ᱥᱟᱯᱲᱟᱣ ᱟᱹᱰᱤ ᱡᱳᱨᱥᱳᱨᱮ ᱪᱷᱩᱴᱟᱹᱣ ᱟᱠᱟᱱᱟᱭ᱾ ᱟᱨ ᱱᱤᱛᱚᱜ ᱫᱚ ᱱᱚᱣᱟ ᱟᱞᱵᱚᱢ ᱨᱮᱱ ᱦᱤᱨᱳᱭᱤᱱ ᱛᱤᱠᱤᱱ ᱯᱩᱨᱟᱹ ᱠᱤᱱ ᱨᱮᱰᱤ ᱟᱠᱟᱱᱟ ᱢᱮᱠᱚᱯ ᱠᱟᱛᱮᱫ᱾ ᱱᱤᱛ ᱫᱚ ᱥᱚᱴ ᱦᱟᱛᱟᱣ ᱵᱟᱠᱷᱨᱟ ᱯᱩᱨᱟᱹ ᱠᱤᱱ ᱥᱟᱯᱲᱟᱣ ᱟᱠᱟᱱᱟ᱾ ᱵᱤᱴᱤ ᱠᱟᱹᱴᱤᱡ ᱮ ᱰᱤᱥᱴᱟᱵᱽ ᱧᱚᱜᱮᱫ ᱠᱤᱱᱟᱭ, ᱵᱤᱴᱤ ᱠᱟᱹᱴᱤᱡ ᱮ ᱛᱷᱤᱨ ᱞᱮᱱᱠᱷᱟᱱ ᱜᱮ ᱟᱞᱮ ᱥᱚᱴ ᱞᱮ ᱦᱟᱛᱟᱣᱟ᱾ ᱟᱨ ᱱᱤᱛᱚᱜ ᱫᱚ ᱵᱤᱴᱤ ᱟᱭᱳᱣᱟᱜ ᱩᱵ ᱠᱚ ᱯᱟᱹᱸᱰᱩᱭᱮᱫᱼᱟ, ᱪᱮᱫᱟᱜ ᱥᱮ ᱱᱩᱭ ᱫᱚ ᱵᱩᱰᱷᱤ ᱥᱤᱱ ᱢᱮᱱᱟᱜ ᱛᱟᱭᱟ, ᱚᱱᱟᱛᱮ ᱱᱚᱝᱠᱟ ᱜᱮᱴᱚᱯ ᱫᱚ᱾ ବାସ୍, ଠିକ୍ ଟାଇମ୍‌ର ଭିଡ଼ିଓ କରୁଛନ୍ତି ଦେଖ। ᱜᱟᱛᱮ ᱠᱚ, ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱟᱹᱰᱤ ᱡᱳᱨᱥᱳᱨ ᱢᱟᱲᱟᱝ ᱥᱮᱫ ᱞᱮ ᱥᱮᱱᱚᱜ ᱠᱟᱱᱟ, ᱢᱮᱱᱫᱚ ᱫᱟᱠᱟ ᱡᱚᱢ ᱞᱮ ᱥᱮᱱᱚᱜ ᱠᱟᱱᱟ ᱢᱤᱫ ᱦᱳᱴᱮᱞ᱾ ᱢᱟᱲᱟᱝ ᱥᱮᱫ ᱨᱮ ᱢᱤᱫᱴᱟᱝ ᱦᱳᱴᱮᱞ ᱢᱮᱱᱟᱜ ᱠᱟᱜᱼᱟ, ᱚᱱᱛᱮ ᱨᱮᱜᱮ ᱦᱟᱸᱜ ᱚᱰᱟᱨ ᱮᱢ ᱦᱩᱭ ᱟᱠᱟᱱᱟ᱾ ᱫᱟᱠᱟ ᱩᱛᱩ ᱠᱚᱠᱚ ᱨᱮᱰᱤ ᱠᱟᱜ ᱞᱮᱭᱟ, ᱚᱸᱰᱮ ᱦᱟᱸᱜ ᱥᱮᱴᱮᱨ ᱠᱟᱛᱮ ᱚᱸᱰᱮ ᱞᱮ ᱡᱚᱢᱟ᱾ ᱛᱚ ᱜᱟᱛᱮ ᱠᱚ, ᱛᱮᱦᱮᱧᱟᱜ ᱯᱷᱟᱥᱴ ᱰᱮ ᱟᱞᱵᱚᱢ ᱥᱩᱴᱤᱝ ᱨᱮ ᱢᱚᱴᱟᱢᱩᱴᱤ ᱦᱟᱸᱜ ᱠᱤᱪᱷᱤ ᱜᱟᱱ ᱞᱮ ᱪᱟᱵᱟ ᱠᱟᱜᱼᱟ᱾ 40% ᱪᱟᱵᱟ ᱟᱠᱟᱱᱟ, ᱟᱨᱦᱚᱸ 60% ᱵᱟᱹᱠᱤ ᱢᱮᱱᱟᱜ ᱜᱮᱭᱟ᱾ ᱜᱟᱯᱟ ᱵᱟᱠᱷᱨᱟ ᱫᱚ ᱦᱟᱸᱜ ᱠᱟᱹᱴᱤᱡ ᱛᱟᱞᱟᱝ ᱟᱨ ᱠᱟᱹᱡ ᱴᱮᱱᱥᱚᱱ ᱰᱷᱮᱨᱮᱱ ᱛᱟᱞᱮᱭᱟ, ᱦᱮᱱᱟᱜ ᱜᱮᱭᱟ ᱦᱟᱸᱜ ᱵᱟᱹᱲᱛᱤ ᱫᱷᱟᱨᱟ ᱜᱮ᱾ ᱟᱫᱚ ᱱᱩᱠᱤᱱ ᱜᱮ ᱦᱟᱸᱜ ᱪᱮᱫ ᱦᱟᱸᱜ ᱜᱟᱯᱟ ᱚᱠᱟ ᱞᱮᱠᱟ ᱪᱮᱫ ᱪᱤᱠᱟᱹ ᱦᱩᱭᱩᱜᱼᱟ, ᱛᱚ ᱢᱚᱴᱟᱢᱩᱴᱤ ᱪᱟᱵᱟᱜᱼᱟ ᱥᱮ ᱵᱟᱝ, ᱢᱟᱥᱮ ᱞᱟᱹᱭ ᱵᱤᱱ᱾ ᱢᱚᱴᱟᱢᱩᱴᱤ 40% ᱢᱟ ᱪᱟᱵᱟ ᱟᱠᱟᱱᱟ᱾ ᱦᱳᱭ, ᱦᱳᱭ᱾ ᱛᱚ I hope ᱜᱟᱯᱟ 60% ᱢᱮᱱᱟᱜᱼᱟ, ᱛᱚ ᱱᱤᱦᱟᱹᱛᱤ ᱪᱟᱵᱟᱭᱟᱵᱚᱱ᱾ ᱡᱟᱦᱟᱸ ᱞᱮᱠᱟ ᱨᱮᱵᱚᱱ ᱪᱟᱵᱟᱭᱟ᱾ ᱪᱟᱵᱟᱭᱟ᱾ ᱟᱨ ᱡᱚᱛᱚ ᱰᱮᱱᱥᱚᱨ ᱟᱵᱚ ᱡᱚᱛᱚ ᱴᱤᱢ ᱡᱚᱛᱚ ᱢᱟᱱᱮ ᱮᱯᱷᱚᱨᱴ ᱮᱢ ᱦᱩᱭ ᱟᱵᱚᱱᱟ᱾ ᱮᱯᱷᱚᱨᱴ ᱮᱢ ᱦᱩᱭ ᱟᱵᱚᱱᱟ, ᱥᱮᱛᱟᱜ ᱠᱷᱚᱱ ᱡᱩᱫᱤ ᱦᱟᱸᱜ ᱵᱚᱱ ᱪᱷᱩᱴᱟᱹᱜ ᱠᱷᱟᱱ ᱫᱚ ᱪᱟᱵᱟ ᱜᱚᱫ ᱠᱟᱜᱼᱟ ᱵᱚᱱ᱾ ᱪᱮᱫ ᱵᱤᱱ ᱞᱟᱹᱭᱟ? ᱢᱟᱥᱮ ᱟᱹᱵᱤᱱ ᱞᱟᱹᱭ ᱧᱚᱜ ᱵᱤᱱ᱾ ᱟᱨ ᱛᱮᱦᱮᱧ ᱠᱟᱹᱴᱤᱡ ᱠᱟᱹᱴᱤᱡ ᱦᱩᱭᱮᱱᱟ᱾ ᱟᱨ ᱜᱟᱯᱟ ᱦᱚᱸ ᱟᱹᱰᱤ ᱜᱟᱱ ᱢᱮᱱᱟᱜ᱾ ᱛᱚ ᱟᱥᱟᱭᱟᱞᱮ ᱠᱤ ᱜᱟᱯᱟ ᱞᱚᱜᱚᱱ ᱜᱮ ᱠᱚᱢᱯᱞᱤᱴ ᱠᱚᱢᱯᱞᱤᱴ ᱪᱟᱵᱟ ᱵᱟᱠᱷᱨᱟ᱾ ᱦᱳᱭ, ᱛᱚᱵᱮ ᱫᱚ ᱜᱟᱯᱟ ᱫᱚ ᱦᱟᱸᱜ ᱢᱚᱴᱟᱢᱩᱴᱤ ᱪᱟᱵᱟ ᱵᱟᱠᱷᱨᱟ ᱠᱳᱥᱤᱥ ᱛᱟᱦᱮᱱ ᱛᱟᱞᱮᱭᱟ᱾ ᱢᱩᱱᱩ ᱜᱚᱢᱠᱮ, ᱪᱮᱫ ᱵᱤᱱ ᱞᱟᱹᱭ ᱧᱚᱜᱟ? ᱟᱹᱰᱤ ᱪᱚᱨᱚᱠᱤᱧ ᱵᱩᱡᱷᱟᱹᱣ ᱠᱮᱫᱼᱟ᱾ ᱦᱮᱸ? ᱟᱹᱰᱤ ᱪᱚᱨᱚᱠᱤᱧ ᱵᱩᱡᱷᱟᱹᱣ ᱠᱮᱫᱼᱟ᱾ ᱟᱹᱰᱤ ᱪᱚᱨᱚᱠ ᱛᱚ? ᱟᱹᱰᱤ ᱪᱚᱨᱚᱠ᱾ ᱟᱪᱪᱷᱟ, ᱴᱷᱤᱠ ᱜᱮᱭᱟ᱾ ᱧᱮᱞ ᱛᱟᱵᱚᱱ ᱯᱮ ᱥᱟᱱᱟᱢ ᱦᱳᱭ, ᱦᱳᱭ᱾ ᱛᱚ ᱱᱩᱠᱤᱱᱟᱜ ᱦᱚᱸ ᱢᱮᱱᱟᱜ ᱠᱟᱜᱼᱟ, ᱥᱤᱱ ᱢᱮᱱᱟᱜ ᱠᱟᱜ ᱜᱮᱭᱟ ᱦᱟᱸᱜ᱾ ᱯᱟᱴ ᱢᱮᱱᱟᱜ ᱠᱟᱜ ᱜᱮᱭᱟ, ᱡᱚᱛᱚ ᱦᱚᱲᱟᱜ ᱜᱮ ᱱᱟᱥᱮ ᱱᱟᱥᱮ ᱯᱟᱴ ᱢᱮᱱᱟᱜ ᱠᱟᱜ ᱜᱮᱭᱟ᱾ ᱛᱚ ᱴᱷᱤᱠ ᱜᱮᱭᱟ ᱛᱚᱵᱮ, ᱜᱟᱛᱮ ᱠᱚ᱾ ᱜᱟᱯᱟ ᱩᱛᱟᱹᱨ ᱵᱚᱱ ᱧᱮᱯᱮᱞᱟ ᱟᱨᱦᱚᱸ ᱜᱟᱯᱟ ᱥᱮᱠᱮᱱᱰ ᱰᱮ ᱥᱩᱴᱤᱝ ᱦᱟᱸᱜ ᱚᱠᱟ ᱥᱮᱫ ᱪᱮᱫ ᱞᱮᱠᱟ ᱦᱩᱭᱩᱜ ᱠᱟᱱᱟ᱾ ᱴᱷᱤᱠ᱾ ᱜᱟᱛᱮ ᱠᱚ, ᱫᱚᱥᱟᱨ ᱫᱤᱱ ᱨᱮ ᱥᱟᱱᱟᱢ ᱠᱚ ᱥᱟᱹᱜᱩᱱ ᱫᱟᱨᱟᱢ᱾ ᱟᱞᱵᱚᱢ ᱥᱩᱴᱤᱝ ᱨᱮᱱᱟᱜ ᱛᱮᱦᱮᱧ ᱫᱚ ᱫᱚᱥᱟᱨ ᱫᱤᱱ ᱡᱳᱨᱥᱳᱨ ᱪᱟᱹᱞᱩ ᱟᱠᱟᱱᱟ ᱠᱳᱞᱠᱟᱛᱟ ᱠᱩᱫᱵᱤᱞᱤ᱾ ᱛᱚ ᱱᱚᱜᱼᱚᱭ ᱱᱚᱰᱮ ᱦᱟᱸᱜ ᱞᱮ ᱦᱮᱡ ᱟᱠᱟᱱᱟ, ᱵᱮᱠ ᱥᱟᱭᱤᱰ ᱨᱮᱯᱮ ᱧᱮᱞ ᱫᱟᱲᱮᱭᱟᱜ ᱠᱟᱱᱟ ᱜᱟᱹᱰᱤ ᱠᱚᱞᱮ ᱛᱤᱸᱜᱩ ᱠᱟᱜᱼᱟ, ᱢᱮᱱᱫᱚ ᱱᱚᱛᱮ ᱨᱮ ᱦᱤᱨᱳ ᱦᱤᱨᱳᱭᱤᱱ, ᱚᱱᱟ ᱥᱟᱞᱟᱜ ᱛᱮ ᱜᱨᱩᱯ ᱰᱮᱱᱥᱚᱨ ᱠᱚ ᱢᱮᱱᱟᱜ ᱠᱚᱣᱟ᱾ ᱛᱚ ᱩᱱᱠᱩ ᱥᱟᱞᱟᱜ ᱤᱧ ᱧᱮᱯᱮᱞ ᱦᱚᱪᱚ ᱯᱮ ᱛᱟᱵᱚᱱᱟ᱾ ᱛᱚ ᱱᱤᱛᱚᱜ ᱦᱚᱸ ᱤᱧ ᱢᱟᱲᱟᱝ ᱦᱮᱡ ᱟᱠᱟᱱᱟ, ᱱᱚᱛᱮ ᱨᱮ ᱠᱟᱹᱴᱤᱡ ᱞᱳᱠᱮᱥᱚᱱ ᱠᱚ ᱱᱟᱥᱮᱱᱟᱜ ᱤᱧ ᱧᱮᱞ ᱧᱚᱜᱮᱜᱼᱟ᱾ ᱛᱚ ᱴᱷᱤᱠ ᱜᱮᱭᱟ, ᱩᱱᱠᱩ ᱠᱚᱠᱚ ᱦᱮᱡ ᱞᱮᱱ ᱜᱮ, ᱩᱱᱠᱩ ᱠᱟᱹᱴᱤᱡ ᱯᱮ ᱧᱮᱞ ᱧᱚᱜ ᱠᱚ ᱛᱟᱵᱚᱱᱟ᱾ ᱟᱨ ᱦᱤᱨᱳ ᱦᱤᱨᱳᱭᱤᱱ ᱢᱟ ᱦᱟᱸᱜ ᱥᱟᱹᱜᱩᱱ ᱟᱨ ᱫᱤᱯᱟ ᱢᱮᱱᱟᱜ ᱠᱟᱜ ᱠᱤᱱᱟ᱾ ᱚᱱᱟ ᱥᱩᱨ ᱛᱮ ᱟᱹᱰᱤ ᱵᱟᱝ ᱴᱷᱤᱠ ᱜᱟᱹᱰᱤ ᱠᱚ ᱪᱟᱹᱞᱩᱭᱮᱫᱼᱟ, ᱱᱚᱝᱠᱟ ᱛᱮ ᱦᱚᱨ ᱪᱟᱞᱟᱣ ᱟᱠᱟᱱᱟ, ᱟᱹᱰᱤ ᱵᱚᱛᱚᱨ ᱜᱮᱠᱚ ᱪᱟᱹᱞᱩᱭᱮᱫᱼᱟ᱾ ᱛᱚ ᱛᱤᱥ ᱠᱚ ᱮᱠᱥᱤᱰᱮᱱᱴᱚᱜᱼᱟ ᱮᱱ ᱦᱤᱞᱳᱜ ᱠᱚ ᱴᱷᱤᱠᱟᱹ ᱡᱚᱝᱟᱜᱼᱟ ᱦᱟᱸᱜ᱾ ᱛᱚ ᱱᱩᱠᱤᱱ ᱦᱤᱨᱳ ᱯᱮ ᱧᱮᱞ ᱫᱟᱲᱮᱭᱟᱠᱤᱱ ᱠᱟᱱ ᱛᱟᱵᱚᱱᱟ, ᱱᱚᱣᱟ ᱫᱚ ᱦᱟᱸᱜ ᱫᱚᱥᱟᱨ ᱫᱤᱱ ᱨᱮᱱᱟᱜ ᱜᱮᱴᱚᱯ ᱠᱟᱱᱟ᱾ ᱱᱮᱜᱼᱮ ᱱᱤᱝᱠᱟᱹ ᱴᱨᱟᱰᱤᱥᱚᱱᱟᱞ ᱜᱮᱴᱚᱯ ᱢᱮᱱᱟᱜ ᱠᱟᱜᱼᱟ᱾ ᱦᱚᱞᱟ ᱫᱚ ᱦᱟᱸᱜ ᱰᱨᱟᱢᱟ ᱛᱟᱦᱮᱸ ᱠᱟᱱᱟ, ᱛᱮᱦᱮᱧ ᱫᱚ ᱠᱟᱹᱴᱤᱡ ᱰᱮᱱᱥ ᱠᱚ ᱠᱟᱹᱴᱤᱡ ᱢᱮᱱᱟᱜ ᱠᱟᱜᱼᱟ᱾ ᱟᱫᱚ ᱢᱳᱵᱟᱭᱤᱞ ᱨᱮᱫᱚ ᱦᱟᱸᱜ ᱱᱚᱣᱟ ᱢᱮᱫᱦᱟ ᱫᱚ ᱠᱟᱹᱴᱤᱡ ᱟᱨ ᱠᱟᱹᱡ ᱯᱩᱸᱰ ᱫᱷᱟᱨᱟ ᱧᱮᱞᱚᱜ ᱠᱟᱱᱟ᱾ ᱟᱫᱚ ᱢᱳᱵᱟᱭᱤᱞ ᱥᱠᱨᱤᱱ ᱫᱚ ᱦᱟᱸᱜ ᱚᱱᱠᱟ ᱜᱮ ᱥᱟᱯᱳᱨᱴᱟᱭ, ᱠᱮᱢᱨᱟ ᱵᱟᱠᱷᱨᱟ ᱫᱚ ᱦᱟᱸᱜ ᱴᱷᱤᱠ ᱜᱮᱭᱟ ᱱᱚᱣᱟ ᱫᱚ᱾ ᱟᱫᱚ ᱢᱳᱵᱟᱭᱤᱞ ᱢᱮᱠᱚᱯ ᱠᱟᱛᱮᱫ ᱢᱳᱵᱟᱭᱤᱞ ᱨᱮ ᱧᱮᱞ ᱫᱚ ᱯᱩᱸᱰ ᱫᱷᱟᱨᱟ ᱜᱮ ᱧᱮᱞᱚᱜᱼᱟ ᱚᱱᱠᱟ ᱜᱮ᱾ ᱟᱫᱚ ᱠᱚ ᱞᱟᱹᱭᱟ ᱟᱹᱰᱤ ᱵᱟᱹᱲᱛᱤ ᱢᱮᱠᱚᱯ ᱟᱠᱟᱱᱟᱭ, ᱠᱤᱱᱛᱩ ᱠᱮᱢᱨᱟ ᱵᱟᱠᱷᱨᱟ ᱫᱚ ᱴᱷᱤᱠ ᱜᱮᱭᱟ᱾ ᱴᱷᱤᱠ ᱜᱮᱭᱟ, ᱦᱳᱭ᱾ ᱢᱳᱵᱟᱭᱤᱞ ᱨᱮᱫᱚ ᱦᱟᱸᱜ ᱚᱱᱠᱟ ᱵᱚᱱ ᱧᱮᱞᱟ᱾ ᱤᱧ ᱫᱚ ᱪᱮᱫ ᱦᱚᱸ ᱵᱟᱹᱧ ᱞᱟᱜᱟᱣ ᱠᱟᱜ ᱛᱮ ᱤᱧ ᱫᱚ ᱦᱮᱸᱫᱮ ᱫᱷᱟᱨᱟ ᱜᱤᱧ ᱧᱮᱞᱚᱜ ᱠᱟᱱᱟ᱾ ᱵᱟᱠᱷᱟᱡ ᱤᱧ ᱦᱚᱸ ᱥᱟᱯᱷᱟ ᱜᱤᱧ ᱧᱮᱞ ᱠᱚᱣᱟ᱾ ᱮᱥᱮᱞ ᱫᱷᱟᱨᱟ ᱜᱮ᱾ ᱡᱮᱞᱟᱥ, ᱡᱮᱞᱟᱥ, ᱵᱟᱫᱨᱳ, ᱡᱮᱞᱟᱥ᱾ ᱵᱟᱫᱨᱳ, ᱦᱮᱸ, ᱯᱩᱸᱰ ᱜᱮ᱾ ᱵᱟᱝᱟ, ᱱᱚᱛᱮ ᱨᱮ ᱦᱤᱨᱳᱭᱤᱱ ᱛᱟᱹᱠᱤᱱ᱾ ᱛᱚ, ᱱᱩᱭᱟᱜ ᱥᱠᱤᱱ ᱥᱟᱞᱟᱜ ᱦᱚᱸ ᱤᱧᱟᱹᱜ ᱫᱚ ᱵᱟᱝ ᱢᱮᱥᱟᱜ ᱠᱟᱱᱟ, ᱦᱟᱹᱬᱩ ᱞᱮᱠᱟᱧ ᱧᱮᱞᱚᱜ ᱠᱟᱱᱟ ᱤᱧ᱾ ᱱᱩᱠᱤᱱ ᱦᱚᱸ ᱟᱹᱰᱤ ᱯᱷᱟᱨᱪᱟ ᱯᱷᱟᱹᱨᱪᱤ ᱠᱤᱱ ᱧᱮᱞᱚᱜ ᱠᱟᱱᱟ᱾ ᱛᱚ, ᱟᱹᱰᱤ ᱱᱟᱯᱟᱭ᱾ ᱫᱚᱥᱟᱨ ᱫᱤᱱ ᱴᱷᱤᱠ ᱜᱮᱭᱟ ᱛᱚ, ᱮᱱᱟᱨᱡᱤ? ᱦᱳᱭ᱾ ᱮᱱᱟᱨᱡᱤ ᱞᱮᱵᱮᱞ ᱠᱚ ᱵᱟᱝ ᱠᱚᱢ ᱟᱠᱟᱱᱟ? ᱯᱷᱩᱞ ᱦᱮᱸ, ᱯᱷᱩᱞ᱾ ᱮᱱᱟᱨᱡᱤ ᱨᱮ ᱢᱮᱱᱟᱜ ᱟᱞᱮ᱾ ᱦᱮᱸ, ᱮᱱᱟᱨᱡᱤ ᱨᱮ ᱢᱮᱱᱟᱜ ᱯᱮᱭᱟ? ᱦᱮᱸ᱾ ᱦᱮᱸ, ᱮᱱᱟᱨᱡᱤ ᱨᱮ ᱢᱮᱱᱟᱜ ᱠᱚᱣᱟ᱾ ᱱᱚᱛᱮ ᱵᱚᱱ ᱧᱮᱞ ᱫᱟᱲᱮᱭᱟᱠᱚᱣᱟ, ᱱᱚᱛᱮ ᱨᱮ ᱵᱩᱱᱩᱢ ᱫᱟᱱᱟᱝ ᱨᱮ ᱠᱷᱤᱠᱲᱤ ᱠᱚ ᱫᱩᱲᱩᱵ ᱵᱟᱲᱟ ᱟᱠᱟᱱᱟ᱾ ᱵᱟᱝᱟ, ᱢᱟᱱᱮ, ᱢᱟ ᱡᱚᱦᱟᱨ ᱧᱚᱜ ᱛᱟᱵᱚᱱ ᱯᱮ᱾ ᱡᱚᱦᱟᱨ ᱜᱮ᱾ ᱪᱮᱫ ᱯᱮ ᱞᱟᱹᱭᱟ ᱢᱟᱥᱮ ᱞᱟᱹᱭ ᱯᱮ᱾ ᱟᱞᱮ ᱫᱤᱥᱚᱢ ᱠᱩᱲᱤ ᱫᱚ ᱱᱚᱜᱼᱚᱭ ᱱᱚᱝᱠᱟᱱᱟ ᱠᱚ᱾ ᱟᱨ ᱚᱠᱚᱭ ᱠᱚ ᱚᱠᱟ ᱠᱚᱨᱮᱱ ᱯᱮ ᱧᱮᱞᱮᱫᱼᱟ, ᱫᱷᱚᱨᱚ ᱡᱮ ᱟᱥᱟᱢ ᱥᱮᱫ ᱨᱮᱱ ᱯᱮ ᱧᱮᱞ ᱠᱷᱟᱱ, ᱱᱮᱯᱟᱞ ᱥᱮᱫ ᱨᱮᱱ ᱯᱮ ᱧᱮᱞ ᱠᱷᱟᱱ, ᱟᱯᱮ ᱥᱮᱫ ᱨᱮᱱ ᱠᱩᱲᱤ ᱚᱠᱟ ᱞᱮᱠᱟᱱᱟ ᱠᱚ, ᱠᱚᱢᱮᱱᱴ ᱠᱟᱛᱮ ᱵᱟᱰᱟᱭ ᱦᱚᱪᱚ ᱞᱮᱯᱮ᱾ ᱟᱞᱮ ᱫᱤᱥᱚᱢ ᱨᱮᱫᱚ ᱱᱚᱜᱼᱚ ᱱᱚᱝᱠᱟ ᱠᱚ ᱵᱟᱸᱫᱮᱜᱼᱟ ᱯᱟᱹᱧᱪᱤ ᱥᱟᱹᱲᱤ ᱫᱚ᱾ ᱟᱯᱮ ᱥᱮᱫ ᱨᱮᱫᱚ ᱟᱥᱟᱢ ᱯᱟᱹᱧᱪᱤ ᱮᱴᱟᱜ ᱨᱚᱠᱚᱢ ᱠᱚ ᱵᱟᱸᱫᱮᱜᱼᱟ, ᱫᱷᱚᱨᱚ ᱡᱮ ᱱᱮᱯᱟᱞ ᱥᱮᱫ ᱨᱮᱦᱚᱸ ᱮᱴᱟᱜ ᱜᱮ, ᱰᱩᱢᱠᱟᱹ ᱥᱮᱫ ᱨᱮᱦᱚᱸ ᱮᱴᱟᱜ ᱜᱮ᱾ ᱟᱨ ᱠᱩᱲᱤ ᱫᱚ ᱦᱟᱸᱜ ᱯᱟᱞᱮ ᱠᱚ ᱥᱚᱢᱟᱱ ᱜᱮᱭᱟ, ᱛᱤ ᱡᱟᱸᱜᱟ ᱠᱚᱫᱚ ᱵᱟᱵᱟᱨᱭᱟ ᱜᱮ ᱵᱟᱥᱮ? ᱟᱞᱮ ᱥᱮᱫ ᱨᱮᱦᱚᱸ ᱵᱟᱵᱟᱨᱭᱟ ᱜᱮ ᱛᱤ ᱡᱟᱸᱜᱟ ᱠᱚ, ᱟᱨ ᱟᱯᱮ ᱥᱮᱫ ᱨᱮᱦᱚᱸ ᱯᱟᱞᱮ ᱵᱟᱵᱟᱨᱭᱟ ᱜᱮ᱾ ᱱᱚᱛᱮ ᱨᱮ ᱢᱤᱫᱴᱮᱱ ᱟᱨᱦᱚᱸ ᱟᱹᱰᱤ ᱢᱟᱨᱟᱝ ᱦᱚᱲ ᱢᱮᱱᱟᱭ ᱛᱟᱞᱮᱭᱟ᱾ ᱦᱳᱭ, ᱟᱨ ᱟᱹᱰᱤ ᱢᱟᱨᱟᱝ ᱢᱟᱨᱟᱝ ᱟᱜ ᱵᱞᱟᱣᱩᱡᱽ ᱮ ᱮᱢ ᱟᱠᱟᱫ ᱞᱮᱭᱟ ᱥᱟᱨ᱾ ᱢᱟᱨᱟᱝ ᱢᱟᱨᱟᱝ, ᱦᱳᱭ, ᱚᱱᱠᱟ ᱫᱚ ᱦᱩᱭᱩᱜ ᱜᱮᱭᱟ᱾ ᱱᱟᱯᱟᱭ ᱜᱮ ᱥᱮ? ᱱᱟᱯᱟᱭ ᱜᱮ? ᱡᱚᱢ ᱵᱟᱲᱟ ᱠᱟᱜᱼᱟ ᱯᱮ? ᱫᱟᱲᱮ ᱠᱚ ᱢᱮᱱᱟᱜᱼᱟ? ᱦᱚᱡᱚᱢ ᱪᱟᱵᱟᱭᱮᱱ ᱛᱟᱠᱚᱣᱟ᱾ ᱱᱤᱛᱚᱜ ᱢᱚᱴᱟᱢᱩᱴᱤ ᱦᱟᱸᱜ ᱫᱩᱥᱨᱟᱹ ᱞᱮ ᱡᱚᱢᱟ ᱦᱟᱸᱜ, ᱦᱳᱭ᱾ ᱮᱱᱮᱡ ᱦᱩᱭ ᱟᱛᱮᱫ ᱫᱩᱥᱨᱟᱹ ᱞᱮ ᱡᱚᱢᱟ᱾ ᱴᱷᱤᱠ ᱜᱮᱭᱟ? ᱪᱟᱵᱟ ᱠᱟᱛᱮᱫ᱾ ᱦᱳᱭ, ᱪᱟᱵᱟ ᱠᱟᱛᱮᱫ᱾ ᱱᱟᱛᱮ ᱨᱮ ᱟᱵᱚ DOP ᱵᱟᱞᱟ ᱢᱮᱱᱟᱭ ᱛᱟᱵᱚᱱᱟ᱾ ᱱᱚᱜᱼᱚᱭ ᱢᱤᱫᱴᱮᱱ ᱯᱮ ᱧᱮᱞ ᱠᱟᱜᱼᱟ, ᱟᱨ ᱱᱟᱛᱮ ᱨᱮ ᱟᱵᱚ ᱥᱚᱧᱡᱩ ᱫᱟ ᱛᱟᱹᱠᱤᱱ ᱢᱮᱱᱟᱜ ᱠᱤᱱᱟ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱱᱟᱯᱟᱭ ᱜᱮ? ᱜᱚᱜ ᱠᱮᱫ ᱫᱚᱵᱤᱱ ᱟᱹᱰᱤ ᱢᱟᱨᱟᱝ᱾ ᱟᱨ ᱱᱤᱛᱚᱜ ᱫᱚ ᱯᱷᱟᱭᱱᱟᱞᱤ ᱞᱟᱯᱮᱫ ᱞᱮ ᱦᱮᱡ ᱟᱠᱟᱱᱟ᱾ ᱞᱟᱯᱮᱫ ᱫᱚ ᱱᱚᱣᱟ ᱠᱷᱟᱹᱛᱤᱨ ᱠᱟᱹᱴᱤᱡ ᱞᱟᱡ ᱠᱚ ᱵᱚᱞᱚ ᱪᱟᱵᱟᱭᱮᱱ ᱛᱟᱞᱮᱭᱟ ᱢᱤᱫ ᱵᱤᱛᱟᱹ ᱜᱟᱱ᱾ ᱨᱮᱸᱜᱮᱡ ᱛᱮ ᱫᱚᱱ ᱫᱚᱱ ᱛᱮ ᱞᱟᱸᱜᱟ ᱪᱟᱵᱟᱭᱮᱱᱟᱞᱮ ᱮᱱᱮᱡ ᱮᱱᱮᱡ ᱛᱮ᱾ ᱚᱱᱟ ᱠᱷᱟᱹᱛᱤᱨ ᱜᱤᱫᱽᱨᱟᱹ ᱠᱚᱠᱚ ᱞᱟᱹᱭ ᱠᱮᱫ ᱛᱟᱞᱮᱭᱟ, ᱰᱮᱱᱥᱚᱨ ᱜᱤᱫᱽᱨᱟᱹ ᱠᱚ, "ᱵᱟᱝᱟ, ᱠᱟᱹᱴᱤᱡ ᱵᱟᱝ ᱡᱚᱢ ᱞᱮᱠᱷᱟᱱ ᱫᱚ ᱵᱟᱝ ᱜᱟᱱᱚᱜᱼᱟ᱾" ᱚᱱᱟ ᱠᱷᱟᱹᱛᱤᱨ ᱡᱷᱚᱛᱚ ᱦᱚᱲ ᱞᱮ ᱦᱮᱡ ᱮᱱᱟ᱾ ᱱᱤᱛᱚᱜ ᱫᱚ ᱡᱟᱦᱟᱱᱟᱜ ᱜᱮ ᱦᱟᱸᱜ ᱥᱚᱲᱮ ᱠᱟᱛᱮᱫ ᱠᱚ ᱮᱢ ᱠᱟᱣᱟᱫ ᱞᱮᱭᱟ, ᱚᱱᱟ ᱠᱚᱞᱮ ᱞᱟᱯᱮᱫ ᱧᱚᱜᱮᱜᱼᱟ᱾ ᱟᱨ ᱱᱩᱠᱩ ᱟᱞᱮᱨᱮᱱ ᱠᱩᱲᱤ ᱜᱤᱫᱽᱨᱟᱹ ᱠᱚᱫᱚ ᱠᱟᱹᱴᱤᱡ ᱥᱤᱵᱤᱞ ᱠᱟᱜ ᱠᱚᱣᱟ, ᱚᱱᱟ ᱠᱷᱟᱹᱛᱤᱨ ᱠᱟᱹᱴᱩᱵ ᱠᱚᱠᱚ ᱪᱚᱯᱚᱡ ᱧᱚᱜᱮᱜᱼᱟ᱾ ᱛᱚ ᱢᱚᱴᱟᱢᱩᱴᱤ ᱟᱞᱮᱨᱮᱱ ᱠᱚᱲᱟ ᱜᱤᱫᱽᱨᱟᱹ ᱠᱚᱦᱚᱸ ᱵᱷᱟᱹᱜᱤ ᱴᱷᱤᱠ ᱠᱚ ᱡᱟᱞ ᱧᱚᱜᱮᱜᱼᱟ᱾ ᱤᱱᱟᱹ ᱛᱟᱭᱚᱢ ᱤᱧ ᱦᱚᱸ ᱠᱟᱹᱴᱤᱡ ᱤᱧ ᱦᱟᱹᱢᱵᱩᱲ ᱧᱚᱜ ᱠᱮᱜᱼᱟ᱾ ᱯᱷᱟᱭᱱᱟᱞᱤ ᱢᱚᱴᱟᱢᱩᱴᱤ ᱡᱷᱚᱛᱚ ᱜᱮ ᱴᱮᱥᱴᱤ ᱡᱚᱢᱟᱜ ᱞᱮ ᱧᱟᱢ ᱠᱮᱜᱼᱟ᱾ ᱛᱚ ᱜᱟᱛᱮ ᱠᱚ, ᱯᱷᱟᱭᱱᱟᱞᱤ ᱢᱚᱴᱟᱢᱩᱴᱤ ᱟᱞᱵᱟᱢ ᱥᱩᱴᱤᱝ ᱦᱟᱸᱜ ᱞᱮ ᱪᱟᱵᱟ ᱤᱫᱤ ᱠᱟᱜᱼᱟ᱾ ᱟᱨ ᱪᱟᱵᱟ ᱞᱮᱠᱟ ᱜᱮ ᱦᱟᱸᱜ ᱪᱟᱵᱟ᱾ ᱛᱚ ᱱᱩᱠᱩ ᱟᱞᱮ ᱥᱟᱞᱟᱜ ᱛᱮ ᱦᱟᱸᱜ ᱡᱷᱚᱛᱚ ᱜᱨᱩᱯ ᱰᱮᱱᱥᱟᱨ ᱡᱷᱚᱛᱚ ᱢᱮᱱᱟᱜ ᱠᱟᱜ ᱠᱚᱣᱟ᱾ ᱛᱚ ᱠᱟᱹᱴᱤᱡ ᱵᱚᱱ ᱨᱚᱯᱚᱲ ᱧᱚᱜᱚᱜᱼᱟ᱾ ᱪᱮᱫ ᱞᱮᱠᱟ, ᱚᱠᱟ ᱞᱮᱠᱟ ᱥᱩᱴᱤᱝ ᱠᱚ ᱚᱠᱟ ᱞᱮᱠᱟ ᱵᱩᱡᱷᱟᱹᱣ ᱮᱱᱟ? ᱵᱮᱥ ᱜᱮ᱾ ᱱᱟᱯᱟᱭ ᱫᱷᱟᱨᱟ ᱜᱮ? ᱟᱹᱰᱤ ᱱᱟᱯᱟᱭ᱾ ᱟᱹᱰᱤ ᱢᱚᱡᱽ ᱜᱮ? ᱟᱹᱰᱤ ᱢᱚᱡᱽ᱾ ᱤᱱᱠᱟᱹ ᱨᱳᱢᱟᱱᱴᱤᱠ ᱫᱷᱟᱨᱟ? ᱯᱩᱨᱟᱹ ᱯᱩᱨᱤ ᱥᱮ? ᱨᱳᱢᱟᱱᱴᱤᱠ ᱫᱷᱟᱨᱟ ᱯᱮ ᱵᱩᱡᱷᱟᱹᱣ ᱠᱟᱜᱼᱟ? ᱟᱨ ᱠᱚᱢᱮᱰᱤ ᱧᱚᱜ ᱯᱮ ᱵᱩᱡᱷᱟᱹᱣ ᱞᱮᱜᱼᱟ ᱥᱮ ᱵᱟᱝ? ᱚᱱᱟ ᱦᱚᱸᱯᱮ ᱵᱩᱡᱷᱟᱹᱣ ᱠᱟᱜᱼᱟ? ᱯᱮᱛᱷᱮᱴᱤᱠ ᱯᱮ ᱵᱩᱡᱷᱟᱹᱣ ᱞᱮᱜᱼᱟ ᱥᱮ? ᱵᱟᱝ᱾ ᱯᱮᱛᱷᱮᱴᱤᱠ ᱫᱚ ᱵᱟᱝ᱾ ᱦᱮᱸ, ᱚᱱᱟ ᱠᱷᱟᱱ ᱫᱚ ᱨᱟᱜ ᱥᱤᱱ ᱯᱟᱲᱟᱣ ᱠᱚᱜᱼᱟ ᱦᱩᱱᱟᱹᱝ᱾ ᱟᱪᱪᱷᱟ, ᱢᱚᱴᱟᱢᱩᱴᱤ ᱟᱫᱚ ᱱᱤᱛ ᱦᱟᱸᱜ ᱫᱟᱠᱟ ᱠᱚ ᱨᱮᱸᱜᱮᱡ ᱠᱟᱱᱟ᱾ ᱚᱠᱚᱭ ᱠᱚ ᱨᱮᱸᱜᱮᱡᱮᱫ ᱯᱮᱭᱟ ᱥᱮ ᱵᱟᱝ? ᱡᱚᱛᱚ ᱜᱮ ᱥᱮ? ᱫᱟᱠᱟ ᱨᱮᱸᱜᱮᱡ ᱫᱚ ᱡᱚᱛᱚ ᱦᱚᱲᱟᱜ ᱜᱮ ᱢᱮᱱᱟᱜ ᱠᱟᱜᱼᱟ᱾ ᱞᱟᱡ ᱢᱮᱱᱟᱜ ᱠᱟᱜ ᱢᱟᱱᱮ ᱦᱟᱸᱜ ᱨᱮᱸᱜᱮᱡ ᱫᱚ ᱢᱮᱱᱟᱜ ᱜᱮᱭᱟ᱾ ᱴᱷᱤᱠ ᱜᱮᱭᱟ, ᱢᱚᱴᱟᱢᱩᱴᱤ ᱦᱟᱸᱜ ᱟᱞᱵᱟᱢ ᱦᱟᱸᱜ ᱛᱮᱦᱮᱧᱟᱜ ᱫᱚ ᱠᱚᱢᱯᱞᱤᱴ ᱤᱫᱤᱭᱟᱠᱟᱱᱟ᱾ ᱟᱫᱚ ᱦᱟᱸᱜ ᱱᱤᱭᱟᱹ ᱯᱚᱨᱮ ᱫᱚ ᱦᱟᱸᱜ ᱞᱮ ᱵᱮᱱᱟᱣ ᱫᱟᱲᱮᱭᱟᱜᱼᱟ ᱥᱮ ᱵᱟᱝᱟ, ᱤᱭᱟᱹ ᱠᱚ ᱦᱟᱸᱜ, ᱵᱞᱚᱜᱥ ᱠᱚ, ᱚᱱᱟ ᱠᱷᱟᱹᱛᱤᱨ ᱱᱚᱛᱮ ᱨᱮᱜᱮ ᱦᱟᱸᱜ ᱞᱮ ᱢᱩᱪᱟᱹᱫᱮᱜᱼᱟ᱾ ᱛᱚ ᱱᱚᱣᱟ ᱟᱞᱵᱟᱢ ᱵᱚᱱ ᱵᱟᱲᱟᱭᱟ ᱥᱮ ᱵᱟᱝᱟ ᱪᱮᱫ ᱠᱟᱱᱟ? ᱡᱚᱛᱚ ᱦᱚᱲ ᱯᱮ ᱵᱟᱲᱟᱭᱟ? ᱵᱟᱝ ᱯᱮ ᱵᱟᱲᱟᱭᱟ? ᱟᱯᱮ ᱥᱟᱞᱟᱜ ᱛᱮ ᱡᱚᱛᱚ ᱦᱚᱲᱤᱧ ᱞᱟᱹᱭᱟᱠᱚ ᱠᱟᱱᱟ᱾ ᱱᱚᱣᱟ ᱟᱞᱵᱟᱢ ᱨᱮᱱᱟᱜ ᱴᱟᱭᱴᱮᱞ ᱫᱚ ᱦᱩᱭᱩᱜ ᱠᱟᱱᱟ ᱠᱚᱞᱠᱟᱛᱟ ᱠᱩᱫ ᱵᱤᱞᱤ᱾ ᱟᱨ ᱜᱳᱯᱤᱱᱟᱛᱷ ᱢᱩᱨᱢᱩ ᱛᱟᱹᱠᱤᱱ ᱠᱤᱱ ᱥᱮᱨᱮᱧ ᱠᱟᱜᱼᱟ, ᱟᱹᱰᱤ ᱱᱟᱯᱟᱭ ᱥᱮᱨᱮᱧ᱾ ᱟᱨ ᱱᱚᱣᱟ ᱫᱚ ᱦᱟᱸᱜ ᱥᱟᱱᱛᱟᱲᱤ ᱫᱤᱥᱚᱢ ᱚᱯᱷᱤᱥᱤᱭᱟᱞ ᱪᱮᱱᱮᱞ ᱥᱮ ᱥᱟᱱᱛᱟᱲᱤ ᱫᱤᱥᱚᱢ ᱚᱯᱷᱤᱥᱤᱭᱟᱞ ᱪᱮᱱᱮᱞ ᱨᱮ ᱦᱟᱸᱜ ᱟᱯᱞᱳᱰᱚᱜᱼᱟ, ᱟᱹᱰᱤ ᱞᱚᱜᱚᱱ ᱫᱷᱟᱨᱟ ᱜᱮ ᱦᱟᱸᱜ ᱟᱯᱞᱳᱰᱚᱜᱼᱟ᱾ ᱛᱚ ᱛᱟᱺᱜᱤ ᱛᱟᱲᱟᱜ ᱨᱮᱵᱚᱱ ᱛᱟᱦᱮᱱᱟ ᱟᱨ ᱚᱱᱟ ᱪᱮᱱᱮᱞ ᱵᱚᱱ ᱥᱟᱵᱥᱠᱨᱟᱭᱤᱵ ᱠᱟᱜᱼᱟ᱾ ᱛᱚ ᱟᱹᱰᱤ ᱱᱟᱯᱟᱭ ᱦᱩᱭ ᱟᱠᱟᱱᱟ ᱟᱞᱮ ᱯᱟᱥᱴᱟ ᱛᱮ, ᱮᱱᱟᱨᱡᱮᱴᱤᱠ ᱯᱩᱨᱟᱹ ᱞᱮᱵᱚᱨ ᱦᱩᱭ ᱟᱠᱟᱱᱟ, ᱵᱷᱟᱹᱜᱤ ᱞᱮ ᱠᱚᱨᱟᱣ ᱠᱟᱜᱼᱟ᱾ ᱴᱷᱤᱠ ᱜᱮᱭᱟ, ᱛᱚᱵᱮ ᱢᱤᱫ ᱫᱷᱟᱣ ᱨᱮ ᱟᱞᱵᱟᱢ ᱧᱮᱞ ᱯᱚᱨᱮ ᱦᱟᱸᱜ ᱠᱚᱢᱮᱱᱴ ᱠᱟᱛᱮᱫ ᱵᱟᱲᱟᱭ ᱦᱚᱪᱚ ᱞᱮᱯᱮ ᱚᱠᱟ ᱞᱮᱠᱟ ᱞᱮ ᱜᱟᱱ ᱠᱟᱜᱼᱟ, ᱥᱮ ᱪᱮᱫ? ᱛᱚᱵᱮ ᱵᱚᱱ ᱢᱩᱪᱟᱹᱫᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫᱮᱜᱼᱟ᱾ ᱢᱟ ᱛᱚᱵᱮ ᱢᱩᱪᱟᱹᱫ ᱨᱮ ᱜᱚᱰ ᱡᱚᱦᱟᱨ᱾